ᱨᱮᱱᱟᱜ ᱧᱩᱛᱩᱢ ᱫᱚ ᱨᱟᱦᱟ ᱨᱟᱣᱟᱜ ᱠᱟᱱ ᱥᱮᱨᱮᱧ ᱟᱫᱚᱜ ᱠᱟᱱ᱾ ᱚᱱᱚᱞᱤᱭᱟᱹ ᱢᱟᱱᱚᱛᱟᱱ ᱥᱚᱧᱡᱚᱭ ᱥᱚᱨᱮᱱ᱾ ᱛᱤᱨᱭᱳ ᱵᱟᱱᱟᱢ ᱥᱟᱰᱮ ᱧᱚᱦᱚᱲ ᱧᱚᱦᱚᱲ, ᱟᱹᱛᱩ ᱠᱩᱞᱦᱤ ᱢᱟᱥᱮ ᱡᱷᱚᱢᱚᱨ ᱡᱷᱚᱢᱚᱨ᱾ ᱯᱩᱨᱩᱭ ᱯᱩᱨᱩᱭ ᱯᱟᱱᱛᱮ ᱧᱮᱧᱮᱞ ᱦᱚᱲ, ᱞᱮᱣᱮᱨ ᱠᱚᱫᱚᱨ ᱢᱟᱥᱮ ᱤᱧ ᱫᱚ ᱮᱱᱮᱡ ᱡᱚᱦᱚᱲ᱾ ᱱᱟᱥᱮ ᱨᱮᱭᱟᱲ ᱱᱮ ᱦᱚᱲᱢᱚ ᱨᱮ ᱡᱟᱯᱟᱲᱚᱜ ᱫᱮᱞᱟ ᱫᱮᱞᱤ, ᱦᱟᱹᱞᱤ ᱦᱟᱹᱨᱭᱟᱹᱲ ᱦᱩᱲᱩ ᱜᱟᱹᱪᱷᱤ ᱪᱮᱛᱟᱱ ᱛᱮ ᱛᱮᱦᱮ ᱛᱮᱦᱮ ᱠᱟᱥᱤ ᱵᱟᱦᱟ ᱨᱮᱱᱟᱜ ᱥᱚ ᱡᱚᱠᱷᱚᱱ ᱦᱤᱸᱥᱤᱫ ᱦᱤᱸᱥᱤᱫ ᱦᱚᱭ ᱥᱟᱞᱟᱜ ᱚᱴᱟᱝ ᱦᱤᱡᱩᱜᱼᱟ, ᱩᱱ ᱫᱚ ᱟᱹᱭᱠᱟᱹᱣ ᱜᱚᱫᱚᱜᱼᱟ ᱱᱚᱜᱼᱚᱭ ᱫᱟᱸᱥᱟᱭ ᱵᱚᱸᱜᱟ ᱵᱚᱞᱚᱭᱮᱱᱟ᱾ ᱟᱨ ᱟᱛᱳ ᱠᱩᱞᱦᱤ ᱨᱮ ᱠᱩᱲᱤ ᱦᱚᱯᱚᱱᱟᱜ ᱦᱤᱢᱥᱤ ᱨᱮᱱᱟᱜ ᱦᱤᱥᱟᱹᱵ ᱵᱟᱝ ᱛᱟᱦᱮᱱᱟ᱾ ᱪᱮᱫᱟᱜ ᱥᱮ ᱚᱱᱟ ᱛᱟᱭᱚᱢ ᱜᱮ ᱥᱚᱦᱨᱟᱭ᱾ ᱵᱟᱝᱠᱷᱟᱱ ᱨᱟᱵᱟᱝ ᱞᱟᱜᱟᱜ ᱫᱮᱞᱟ ᱫᱮᱞᱤ ᱴᱚᱞᱟ ᱯᱟᱲᱟ, ᱦᱟᱱᱟ ᱯᱟᱲᱟ ᱴᱟᱢᱟᱠ ᱨᱩ ᱟᱸᱡᱚᱢ ᱞᱮᱱᱠᱷᱟᱱ ᱜᱮ ᱰᱟᱺᱜᱩᱣᱟᱹ ᱠᱚᱲᱟ ᱠᱩᱲᱤᱭᱟᱜ ᱢᱚᱱᱮ ᱪᱩᱢᱩᱞ ᱪᱩᱢᱩᱞ ᱪᱚᱢᱠᱟᱣ ᱜᱚᱫᱚᱜᱼᱟ᱾ ᱟᱨ ᱱᱟᱪᱚᱱᱤᱭᱟᱹ ᱢᱟᱹᱫᱟᱹᱲᱤᱭᱟᱹᱣᱟᱜ ᱢᱚᱱᱮ ᱨᱟᱹᱥᱠᱟᱹᱛᱮ ᱜᱩᱰ ᱜᱩᱰᱟᱹᱜᱼᱟ᱾ ᱪᱮᱫᱟᱜ ᱥᱮ ᱫᱟᱨᱟᱭ ᱠᱟᱱᱟ᱾ ᱛᱚᱵᱮ ᱠᱷᱟᱱ ᱯᱟᱹᱴᱷᱩᱣᱟᱹ, ᱱᱚᱣᱟ ᱫᱚ ᱞᱟᱹᱭ ᱜᱟᱱᱚᱜᱼᱟ ᱟᱹᱰᱤ ᱫᱤᱱ ᱢᱟᱲᱟᱝ ᱨᱮᱱᱟᱜ ᱠᱟᱛᱷᱟ, ᱛᱷᱚᱲᱟ ᱞᱟᱦᱟ ᱫᱤᱱ ᱧᱚᱜ ᱨᱮᱱᱟᱜ ᱪᱤᱛᱟᱹᱨ ᱠᱟᱱᱟ᱾ ᱱᱚᱣᱟ ᱛᱟᱭᱚᱢ ᱫᱤᱱ ᱠᱷᱚᱱ ᱫᱤᱱ ᱯᱟᱨᱚᱢ ᱪᱟᱞᱟᱜ ᱠᱟᱱᱟ, ᱡᱩᱜᱽ ᱦᱚᱸ ᱵᱚᱫᱚᱞ ᱤᱫᱤᱜ ᱠᱟᱱᱟ᱾ ᱚᱱᱟ ᱥᱟᱶᱛᱮ ᱢᱟᱹᱱᱢᱤ ᱵᱚᱱ ᱟᱹᱨᱩ ᱤᱫᱤᱜ ᱠᱟᱱᱟ᱾ ᱚᱞᱚᱜ ᱯᱟᱲᱦᱟᱜ ᱟᱨ ᱪᱟᱹᱠᱨᱤ ᱵᱟᱹᱠᱨᱤ ᱠᱷᱟᱹᱛᱤᱨ ᱟᱹᱛᱩ ᱵᱟᱡᱟᱨ ᱨᱮ ᱦᱟᱹᱱᱤ ᱱᱟᱹᱭ ᱡᱟᱹᱛᱤ ᱥᱟᱞᱟᱜ ᱛᱟᱦᱮᱸ ᱠᱟᱛᱮᱫ, ᱢᱮᱥᱟ ᱠᱟᱛᱮᱫ ᱟᱵᱚᱣᱟᱜ ᱢᱚᱱᱮ ᱡᱤᱣᱤ ᱨᱮ ᱢᱤᱫ ᱵᱷᱮᱜᱟᱨ ᱯᱨᱚᱛᱤᱠᱨᱤᱭᱟ ᱥᱤᱨᱡᱟᱹᱜ ᱠᱟᱱᱟ᱾ ᱟᱨ ᱱᱚᱜᱼᱚᱭ ᱡᱮ ᱢᱟᱹᱱᱢᱤᱭᱟᱜ ᱟᱹᱨᱩ ᱡᱤᱵᱚᱱ ᱡᱟᱛᱨᱟ ᱨᱮᱱᱟᱜ ᱯᱚᱨᱤᱵᱚᱨᱛᱚᱱ, ᱱᱚᱣᱟ ᱠᱷᱟᱹᱛᱤᱨ ᱞᱟᱠᱪᱟᱨ ᱨᱮᱱᱟᱜ ᱠᱩᱥᱤ, ᱨᱩᱪᱤ, ᱥᱟᱸᱥ ᱦᱚᱸ ᱟᱹᱨᱩ ᱯᱷᱮᱨᱟᱣ ᱟᱠᱟᱱᱟ ᱥᱮ ᱵᱚᱫᱚᱞ ᱟᱠᱟᱱᱟ᱾ ᱟᱨ ᱱᱚᱣᱟ ᱵᱚᱫᱚᱞ ᱫᱚ ᱥᱟᱵᱷᱟᱵᱤᱠ, ᱪᱮᱫᱟᱜ ᱥᱮ ᱢᱟᱹᱱᱢᱤᱭᱟᱜ ᱡᱤᱭᱚᱱ ᱥᱟᱞᱟᱜ ᱥᱟᱹᱜᱟᱹᱭ ᱢᱮᱱᱟᱜᱼᱟ ᱞᱟᱠᱪᱟᱨ ᱨᱮᱱᱟᱜ᱾ ᱛᱚᱵᱮ ᱠᱷᱟᱱ ᱵᱷᱟᱹᱵᱤᱛ ᱫᱟᱲᱮᱭᱟᱜ ᱠᱟᱱᱟᱢ ᱯᱟᱹᱴᱷᱩᱣᱟᱹ, ᱟᱹᱨᱩᱜ ᱠᱟᱱ ᱪᱤᱛᱟᱹᱨ ᱨᱮ ᱟᱯᱟᱱ ᱟᱹᱯᱤᱱ ᱜᱮ ᱚᱱᱟ ᱜᱟᱛᱟᱠ ᱨᱮᱱ ᱢᱟᱹᱱᱢᱤ ᱟᱠᱚᱣᱟᱜ ᱯᱟᱹᱦᱤᱞ ᱳᱭᱛᱤᱡᱽᱡᱚ ᱦᱤᱲᱤᱧ ᱠᱟᱛᱮ ᱱᱟᱣᱟ ᱨᱩᱯ ᱠᱚ ᱧᱟᱢ ᱮᱱᱛᱮ ᱚᱱᱟ ᱡᱟᱹᱛᱤ ᱥᱟᱶ ᱥᱟᱶᱛᱮ ᱡᱮ ᱥᱟᱱᱛᱟᱲᱟᱜ ᱞᱟᱠᱪᱟᱨ ᱨᱮᱱᱟᱜ ᱵᱚᱫᱚᱞ, ᱚᱱᱟ ᱫᱚ ᱱᱟᱦᱟᱜ ᱟᱫ ᱤᱫᱤᱜ ᱠᱟᱱᱟ᱾ ᱟᱛᱳ ᱨᱮᱱᱟᱜ ᱟᱠᱷᱲᱟ ᱵᱟᱫᱟᱞ ᱛᱮ ᱟᱛᱳ ᱛᱮᱭᱟᱨᱚᱜ ᱠᱟᱱᱟ ᱱᱟᱱᱟ ᱦᱩᱱᱟᱹᱨ ᱥᱮᱨᱮᱧ ᱯᱟᱹᱴᱤ᱾ ᱛᱤᱨᱭᱳ, ᱵᱟᱱᱟᱢ, ᱴᱟᱢᱟᱠ, ᱛᱩᱢᱫᱟᱹᱜ ᱵᱟᱫᱟᱞ ᱛᱮ ᱦᱮᱡ ᱮᱱᱟ ᱟᱫᱷᱩᱱᱤᱠ ᱡᱚᱱᱛᱨᱚᱯᱟᱹᱛᱤ᱾ ᱟᱨ ᱡᱟᱦᱟᱸ ᱠᱚ ᱟᱛᱮ ᱥᱟᱱᱛᱟᱲᱟᱜ ᱨᱟᱹᱥᱠᱟᱹ ᱨᱚᱢᱚᱡᱽ, ᱚᱱᱟ ᱠᱚ ᱵᱟᱹᱭ ᱵᱟᱹᱭ ᱛᱮ ᱟᱹᱥᱤᱫ ᱤᱫᱤᱜ ᱠᱟᱱ ᱞᱮᱠᱟ ᱜᱮ ᱟᱹᱭᱠᱟᱹᱜ ᱠᱟᱱᱟ᱾ ᱥᱚᱦᱨᱟᱭ ᱨᱮ ᱱᱟᱦᱟᱜ ᱫᱚ ᱟᱭᱢᱟ ᱟᱛᱳ ᱨᱮᱜᱮ ᱠᱷᱩᱱᱴᱟᱹᱣ ᱫᱚ ᱦᱟᱹᱯᱤᱫ ᱟᱠᱟᱱᱟ᱾ ᱥᱚᱦᱨᱟᱭ ᱮᱱᱮᱡ, ᱥᱟᱲᱯᱟ ᱮᱱᱮᱡ ᱠᱚᱦᱚᱸ ᱪᱟᱵᱟ ᱞᱮᱠᱟ ᱜᱮ᱾ ᱵᱟᱦᱟ ᱨᱮ ᱵᱟᱦᱟ ᱫᱚᱱ, ᱵᱟᱦᱟ ᱮᱱᱮᱡ ᱠᱚᱦᱚᱸ ᱪᱟᱵᱟ ᱞᱮᱠᱟ ᱜᱮ᱾ ᱱᱟᱭᱠᱮ ᱡᱟᱦᱮᱨ ᱨᱮ ᱤᱫᱤ ᱟᱹᱜᱩ ᱛᱮᱱ ᱦᱚᱲ ᱜᱮᱠᱚ ᱪᱟᱵᱟ ᱟᱠᱟᱱᱟ᱾ ᱵᱟᱯᱞᱟ ᱨᱮ ᱫᱚᱝ ᱮᱱᱮᱡ ᱫᱚ ᱪᱟᱵᱟᱜ ᱠᱟᱱᱟ ᱢᱮᱱ ᱜᱟᱱᱚᱜᱼᱟ ᱱᱤᱛᱚᱜ ᱫᱚ᱾ ᱟᱨ ᱱᱚᱜᱼᱚᱭ ᱡᱮ ᱥᱚᱝᱥᱠᱨᱤᱛᱤ ᱨᱮᱱᱟᱜ ᱱᱤᱥᱩᱱ ᱫᱤᱠ, ᱱᱚᱣᱟᱛᱮ ᱢᱤᱫᱴᱟᱝ ᱡᱟᱹᱛᱤ ᱫᱟᱨᱟᱭ ᱫᱤᱱ ᱨᱮᱱᱟᱜ ᱞᱟᱦᱟᱱᱛᱤ ᱚᱨᱥᱚᱝ ᱫᱚ ᱵᱟᱝ ᱠᱟᱱᱟ᱾ ᱱᱚᱣᱟ ᱛᱮᱫᱚ ᱡᱟᱹᱛᱤᱭᱟᱜ ᱱᱤᱯᱩᱡ ᱨᱮᱱᱟᱜ ᱟᱹᱰᱤ ᱢᱟᱨᱟᱝ ᱵᱟᱹᱲᱤᱡ ᱫᱤᱠ᱾ ᱢᱤᱫ ᱫᱤᱱ ᱦᱤᱞᱳᱜ ᱮᱢᱚᱱ ᱚᱵᱚᱥᱛᱟ ᱧᱮᱞᱚᱜᱼᱟ, ᱡᱟᱦᱟᱸ ᱫᱚ ᱢᱟᱹᱫᱟᱹᱲᱤᱭᱟᱹᱣᱟᱜ ᱨᱩ ᱨᱮᱱᱟᱜ ᱡᱤᱱᱤᱥ ᱯᱟᱹᱛᱤ ᱠᱚᱫᱚ ᱢᱤᱭᱩᱡᱤᱭᱟᱢ ᱨᱮ ᱟᱠᱟ ᱜᱮ ᱛᱟᱦᱮᱱᱟ ᱟᱨ ᱮᱱᱮᱡ ᱠᱚᱫᱚ ᱠᱷᱟᱹᱞᱤ ᱠᱮᱥᱮᱴ ᱠᱟᱛᱮ ᱜᱮ ᱛᱟᱦᱮᱱᱟ᱾ ᱱᱤᱛᱚᱜ ᱫᱚ ᱠᱷᱟᱹᱞᱤ ᱢᱟᱭᱤᱠ ᱛᱟᱞᱟᱛᱮ ᱥᱟᱱᱛᱟᱲᱤ ᱥᱮᱨᱮᱧ ᱛᱟᱨᱠᱚᱜ ᱠᱟᱱᱟ, ᱢᱮᱱᱠᱷᱟᱱ ᱠᱟᱛᱷᱟ ᱴᱩᱠᱩ ᱜᱟᱵᱟᱱ ᱟᱠᱟᱱᱟ, ᱨᱟᱦᱟ ᱫᱚ ᱟᱫ ᱟᱠᱟᱱᱟ᱾ ᱠᱷᱟᱹᱞᱤ ᱜᱚᱨᱚᱵ ᱠᱟᱛᱮ ᱱᱤᱭᱟᱹ ᱜᱮ ᱞᱟᱹᱭ ᱜᱟᱱᱚᱜᱼᱟ ᱡᱮ ᱟᱠᱟᱥᱵᱟᱱᱤ ᱨᱮ ᱥᱟᱱᱛᱟᱲᱤ ᱟᱠᱷᱲᱟ ᱵᱮᱜᱚᱨ ᱱᱤᱨᱵᱷᱮᱡᱟᱞ ᱞᱟᱠᱪᱟᱨ ᱨᱮᱱᱟᱜ ᱥᱟᱸᱥ ᱫᱚ ᱵᱟᱝ ᱥᱟᱨᱥᱟᱜ ᱠᱟᱱᱟ᱾ ᱛᱚᱵᱮ ᱠᱷᱟᱱ ᱥᱟᱱᱛᱟᱲᱤ ᱟᱠᱷᱲᱟ ᱟᱸᱡᱚᱢ ᱛᱮᱱ ᱦᱚᱲ ᱠᱚᱦᱚᱸ ᱛᱚᱠᱚ ᱪᱟᱵᱟᱭᱮᱱᱟ᱾ ᱪᱮᱫᱟᱜ ᱥᱮ ᱟᱛᱳ ᱫᱤᱥᱚᱢ ᱨᱮ ᱨᱮᱰᱤᱭᱳ ᱱᱟᱦᱟᱜ ᱫᱚ ᱵᱟᱝ ᱧᱮᱞᱚᱜ ᱠᱟᱱᱟ᱾ ᱦᱮᱡ ᱮᱱᱟ ᱴᱤᱵᱷᱤ, ᱛᱚᱵᱮ ᱠᱷᱟᱱ ᱴᱤᱵᱷᱤ ᱨᱮᱱᱟᱜ ᱥᱟᱱᱛᱟᱲᱤ ᱟᱠᱷᱲᱟ ᱜᱮ ᱵᱟᱝ ᱛᱤᱱᱟᱹᱜ ᱜᱟᱱ ᱵᱚᱱ ᱧᱮᱞᱮᱫ, ᱚᱱᱟ ᱫᱚ ᱤᱧᱟᱹᱜ ᱵᱟᱰᱟᱭ ᱵᱟᱹᱱᱩᱜᱼᱟ᱾ ᱱᱟᱦᱟᱜ ᱫᱚ ᱠᱟᱹᱢᱤ ᱥᱤᱜᱤᱞᱚᱜ ᱠᱟᱱᱟ, ᱟᱹᱨᱤ ᱟᱫᱚᱜ ᱠᱟᱱᱟ᱾ ᱨᱟᱦᱟ, ᱪᱤᱱᱦᱟᱹᱯ, ᱥᱟᱝᱥᱠᱨᱤᱛᱤ ᱨᱮᱱᱟᱜ ᱫᱷᱚᱨᱚᱱ ᱡᱩᱫᱤ ᱵᱚᱫᱚᱞᱚᱜᱼᱟ, ᱟᱫᱚᱜᱼᱟ, ᱟᱹᱨᱩ ᱤᱫᱤᱜᱼᱟ, ᱛᱚᱵᱮ ᱠᱷᱟᱱ ᱚᱱᱟ ᱥᱚᱝᱥᱠᱨᱤᱛᱤ ᱜᱟᱛᱟᱠ ᱨᱮᱱ ᱢᱟᱹᱱᱢᱤ ᱦᱚᱸᱠᱚ ᱵᱚᱫᱚᱞ ᱤᱫᱤᱜᱼᱟ᱾ ᱵᱟᱹᱭ ᱵᱟᱹᱭᱛᱮ ᱯᱩᱲᱥᱤ ᱡᱟᱹᱛᱤ, ᱯᱩᱲᱥᱤ ᱥᱟᱝᱥᱠᱨᱤᱛᱤ ᱥᱟᱞᱟᱜ ᱢᱮᱥᱟ ᱠᱟᱛᱮ ᱟᱠᱚ ᱠᱚ ᱰᱟᱢ ᱰᱟᱦᱮᱜᱼᱟ᱾ ᱟᱨ ᱱᱚᱣᱟ ᱵᱚᱫᱚᱞ ᱰᱟᱢ ᱰᱟᱦᱮ ᱚᱵᱚᱥᱛᱟ ᱨᱮᱫᱚ ᱥᱟᱱᱛᱟᱲ ᱡᱟᱹᱛᱤ ᱡᱮ ᱟᱹᱰᱤ ᱞᱚᱜᱚᱱ ᱠᱚ ᱵᱚᱞᱚᱱ ᱠᱟᱱᱟ, ᱱᱚᱣᱟ ᱫᱚ ᱱᱨᱤᱛᱛᱚᱵᱤᱫᱟᱜ ᱠᱷᱚᱸᱫᱽᱨᱚᱸᱫᱽ ᱠᱷᱚᱱ ᱵᱟᱰᱟᱭ ᱟᱠᱟᱱᱟ᱾ ᱪᱮᱫᱟᱜ ᱥᱮ ᱯᱟᱹᱨᱥᱤ ᱟᱨ ᱞᱟᱠᱪᱟᱨ ᱜᱮ ᱢᱤᱫᱴᱟᱝ ᱡᱟᱹᱛᱤᱭᱟᱜ ᱡᱚᱛᱷᱟᱛ ᱩᱯᱨᱩᱢ᱾ ᱛᱚᱵᱮ ᱠᱷᱟᱱ ᱵᱚᱨᱛᱚᱢᱟᱱ ᱫᱤᱱ ᱨᱮᱱᱟᱜ ᱡᱟ ᱚᱵᱚᱥᱛᱷᱟ, ᱢᱟᱹᱱᱢᱤᱭᱟᱜ ᱩᱭᱦᱟᱹᱨ ᱵᱷᱟᱵᱽᱱᱟ ᱨᱮᱱᱟᱜ ᱡᱮ ᱫᱷᱚᱨᱚᱱ, ᱛᱟᱛᱮ ᱞᱟᱹᱭ ᱜᱟᱱᱚᱜᱼᱟ, ᱫᱟᱨᱟᱭ ᱠᱟᱱ ᱫᱤᱱ ᱨᱮ ᱥᱟᱱᱛᱟᱲᱟᱜ ᱞᱟᱠᱪᱟᱨ ᱢᱮᱱᱛᱮ ᱡᱮ ᱢᱤᱫᱴᱟᱝ ᱡᱤᱱᱤᱥ ᱢᱮᱱᱟᱜᱼᱟ, ᱚᱱᱟ ᱠᱟᱛᱷᱟ ᱜᱮ ᱯᱚᱼᱯᱚᱝᱲᱟ ᱠᱚ ᱵᱟᱝ ᱠᱚ ᱵᱩᱡᱽ ᱧᱟᱢᱟ᱾ ᱪᱷᱟᱢᱰᱟ ᱞᱟᱛᱟᱨ ᱠᱷᱚᱱ ᱯᱮᱱᱰᱮᱞ ᱵᱷᱤᱛᱨᱤ ᱵᱟᱹᱭ ᱵᱟᱹᱭ ᱛᱮ ᱞᱟᱠᱪᱟᱨ ᱡᱷᱟᱞᱠᱟᱜ ᱠᱟᱱᱟ ᱮᱴᱟᱜ ᱯᱟᱹᱨᱥᱤ ᱨᱮᱱᱟᱜ ᱟᱹᱨᱥᱤ ᱛᱮ᱾ ᱥᱮᱨᱮᱧ ᱨᱟᱣᱟᱜ ᱠᱟᱱᱟ ᱮᱴᱟᱜ ᱯᱟᱹᱨᱥᱤ ᱨᱮᱱᱟᱜ ᱨᱟᱦᱟ ᱛᱮ᱾ ᱟᱨ ᱚᱱᱟ ᱨᱮᱱᱟᱜ ᱡᱷᱚᱢᱚᱨ ᱡᱷᱚᱢᱨᱟᱣ ᱫᱚᱱ ᱪᱟᱰᱚ ᱠᱟᱛᱮ ᱱᱤᱛ ᱨᱮᱱ ᱥᱮᱨᱮᱧ ᱨᱩᱥᱤᱠᱟ ᱠᱚᱠᱚ ᱜᱩᱭᱩᱨ ᱟᱠᱟᱱᱟ᱾ ᱛᱚᱵᱮ ᱠᱷᱟᱱ ᱚᱱᱟᱛᱮ ᱟᱢᱟᱜ ᱜᱚᱨᱚᱵ ᱨᱮᱱᱟᱜ ᱠᱟᱛᱷᱟ ᱫᱚ ᱵᱟᱝ ᱠᱟᱱᱟ᱾ ᱟᱢᱟᱜ ᱥᱮᱨᱮᱧ ᱨᱩᱥᱤᱠᱟ ᱨᱮᱱᱟᱜ ᱡᱚᱛᱷᱟᱛ ᱢᱟᱹᱱ ᱫᱚ ᱵᱟᱝ ᱠᱟᱱᱟ᱾ ᱟᱢᱟᱜ ᱢᱟᱨᱟᱝᱚᱜ ᱨᱮᱱᱟᱜ ᱰᱟᱦᱟᱨ ᱫᱚ ᱵᱟᱝ ᱠᱟᱱᱟ᱾ ᱮᱴᱟᱜ ᱡᱟᱹᱛᱤᱭᱟᱜ ᱨᱟᱦᱟ ᱨᱮᱱᱟᱜ ᱨᱟᱹᱲ, ᱮᱴᱟᱜ ᱡᱟᱹᱛᱤᱭᱟᱜ ᱨᱟᱦᱟ ᱜᱚᱦᱚᱲ ᱠᱟᱜ ᱛᱚ ᱮᱴᱟᱜ ᱡᱟᱹᱛᱤᱭᱟᱜ ᱨᱟᱦᱟ ᱜᱮ ᱯᱟᱥᱱᱟᱜ ᱠᱟᱱᱟ᱾ ᱮᱴᱟᱜ ᱡᱟᱹᱛᱤᱭᱟᱜ ᱞᱟᱠᱪᱟᱨ ᱜᱮ ᱵᱤᱛᱟᱹᱣ ᱪᱟᱞᱟᱜ ᱠᱟᱱᱟ ᱟᱜᱟᱢ ᱥᱮᱫ ᱥᱮ ᱞᱟᱦᱟ ᱥᱮᱫ᱾ ᱵᱟᱫᱟᱞ ᱛᱮ ᱟᱢᱟᱜ ᱯᱟᱹᱨᱥᱤ, ᱟᱢᱟᱜ ᱞᱟᱠᱪᱟᱨ, ᱟᱢᱟᱜ ᱟᱹᱨᱤ ᱡᱮ ᱟᱫᱷᱟ ᱫᱤᱱ ᱨᱮ ᱵᱷᱤᱸᱫᱟᱹᱲᱚᱜ ᱠᱟᱱᱟ, ᱢᱟᱞᱚᱴᱚᱜ ᱠᱟᱱᱟ, ᱱᱤᱥᱩᱱᱚᱜ ᱠᱟᱱᱟ, ᱱᱚᱣᱟ ᱯᱟᱦᱴᱟ ᱠᱤ ᱢᱤᱫ ᱫᱷᱟᱣ ᱜᱟᱱ ᱵᱚᱱ ᱵᱷᱟᱹᱵᱤᱛ ᱟᱠᱟᱫᱟ ᱨᱩᱥᱤᱠᱟ ᱢᱚᱦᱚᱞ? ᱠᱟᱛᱷᱟ ᱫᱚ ᱥᱟᱹᱨᱤ ᱠᱟᱱᱟ ᱡᱮ ᱥᱤᱞᱯᱤᱭᱟᱜ ᱫᱚ ᱡᱟᱹᱛ ᱯᱟᱹᱨᱤᱥ ᱵᱟᱹᱱᱩᱜ ᱛᱟᱠᱚᱣᱟ, ᱢᱮᱱᱠᱷᱟᱱ ᱟᱢᱟᱜ ᱳᱭᱛᱤᱡᱽᱡᱚ ᱩᱯᱨᱩᱢ ᱟᱫ ᱠᱟᱛᱮ ᱟᱢ ᱠᱤ ᱢᱟᱨᱟᱝ ᱫᱟᱲᱮᱭᱟᱜ ᱟᱢ? ᱟᱢ ᱢᱤᱫᱴᱟᱝ ᱱᱟᱪᱚᱱᱤᱭᱟᱹ, ᱟᱢ ᱢᱤᱫᱴᱟᱝ ᱢᱟᱹᱫᱟᱹᱲᱤᱭᱟᱹ ᱦᱩᱭ ᱠᱟᱛᱮ ᱞᱟᱠᱪᱟᱨ ᱯᱟᱦᱴᱟ ᱨᱮ ᱟᱢ ᱚᱠᱟ ᱪᱤᱱᱦᱟᱹᱯ ᱮᱢ ᱫᱚᱦᱚ ᱦᱚᱴᱚ ᱠᱟᱜ ᱠᱟᱱᱟ ᱫᱟᱨᱟᱭ ᱠᱟᱱ ᱫᱤᱱ ᱨᱮᱱ ᱯᱚᱼᱯᱚᱝᱲᱟ ᱠᱚᱴᱷᱮᱱ? ᱟᱢᱟᱜ ᱩᱫᱩᱜ ᱰᱟᱦᱟᱨ ᱦᱟᱯᱮᱱ ᱟᱠᱚᱣᱟᱜ ᱡᱤᱭᱚᱱ ᱰᱟᱦᱟᱨ ᱨᱮ ᱟᱜᱟᱢ ᱫᱤᱱ ᱨᱮ ᱥᱚᱢᱟᱡᱽ ᱨᱮ ᱥᱚᱱᱚᱛ ᱢᱮᱱᱛᱮ ᱢᱟᱨᱥᱟᱞ ᱛᱟᱦᱮᱱᱟ ᱛᱚ ᱜᱚᱢᱠᱮ? ᱦᱮᱸ ᱪᱚᱝ, ᱚᱠᱚᱭ ᱵᱟᱰᱟᱭ? ᱛᱚᱞᱟᱥ ᱛᱩᱱᱠᱷᱤ ᱫᱤᱥ ᱦᱩᱫᱤᱥ ᱚᱠᱟ ᱦᱚᱸ ᱡᱚᱛᱷᱟᱛ ᱞᱮᱠᱟ ᱯᱟᱸᱡᱟᱛᱮ ᱵᱟᱝ ᱠᱚ ᱧᱟᱢ ᱮᱫ ᱛᱮ ᱦᱟᱭ ᱪᱚᱜ ᱠᱟᱛᱮ ᱵᱟᱝ ᱠᱚ ᱢᱮᱱᱟ ᱛᱚ, ᱱᱚᱣᱟ ᱜᱮ ᱠᱤ ᱠᱷᱮᱨᱣᱟᱞ ᱠᱚᱣᱟᱜ ᱞᱟᱭᱼᱞᱟᱠᱪᱟᱨ? ᱱᱚᱝᱠᱟᱱ ᱨᱟᱦᱟ ᱜᱮ ᱠᱤ ᱟᱵᱚᱣᱟᱜ ᱥᱮᱨᱮᱧ ᱨᱮᱱᱟᱜ ᱥᱚᱨᱮᱥ ᱨᱟᱹᱲ, ᱡᱟᱦᱟᱸ ᱫᱚ ᱱᱤᱛᱚᱜ ᱛᱟᱨᱠᱚᱜ ᱠᱟᱱᱟ ᱫᱤᱥᱚᱢ ᱨᱮ, ᱡᱟᱦᱟᱸ ᱫᱚ ᱱᱤᱛᱚᱜ ᱨᱟᱣᱟᱜ ᱠᱟᱱᱟ ᱢᱟᱭᱤᱠ ᱛᱟᱞᱟᱛᱮ, ᱡᱟᱦᱟᱸ ᱫᱚ ᱱᱤᱛᱚᱜ ᱠᱚ ᱜᱟᱵᱟᱱ ᱮᱫᱟ ᱥᱮᱨᱮᱧ ᱨᱩᱥᱤᱠᱟ? ᱟᱨ ᱱᱚᱝᱠᱟᱱ ᱜᱟᱵᱟᱱ ᱠᱟᱛᱮ ᱟᱢ ᱫᱚ ᱢᱟᱹᱱᱢᱤ ᱛᱟᱞᱟᱨᱮ ᱪᱚᱨᱚᱠᱚᱜ ᱠᱟᱱᱟᱢ ᱥᱮᱨᱮᱧ ᱨᱩᱥᱤᱠᱤᱭᱟᱹ ᱩᱯᱨᱩᱢ ᱛᱟᱞᱟᱛᱮ᱾ ᱠᱷᱟᱹᱞᱤ ᱨᱟᱦᱟ ᱨᱟᱣᱟᱜ ᱠᱟᱱᱟ, ᱥᱮᱨᱮᱧ ᱟᱫᱚᱜ ᱠᱟᱱᱟ᱾ ᱢᱟ ᱮᱱᱠᱷᱟᱱ ᱱᱚᱝᱠᱟᱱ ᱦᱟᱹᱥᱩᱨ ᱵᱮᱲᱟ ᱨᱮ ᱩᱭᱦᱟᱹᱨ ᱛᱟᱵᱚᱱ ᱯᱮ, ᱚᱱᱚᱞᱤᱭᱟᱹ, ᱥᱩᱥᱟᱹᱨᱤᱭᱟᱹ, ᱟᱸᱡᱚᱢᱤᱭᱟᱹ ᱟᱨ ᱥᱟᱶᱛᱮ ᱯᱟᱹᱴᱷᱩᱣᱟᱹ ᱟᱨ ᱨᱩᱥᱤᱠᱟ ᱢᱚᱦᱚᱞ ᱠᱚ᱾ ᱟᱵᱚ ᱫᱚ ᱨᱟᱦᱟ ᱨᱟᱣᱟᱣ ᱠᱟᱛᱮ ᱜᱮ ᱥᱮᱨᱮᱧ ᱟᱵᱚᱱ ᱥᱮ ᱥᱮᱨᱮᱧ ᱡᱤᱭᱟᱹᱲ ᱫᱚᱦᱚ ᱠᱟᱛᱮ ᱜᱮ ᱨᱟᱦᱟ ᱫᱚᱵᱚᱱ ᱨᱟᱣᱟᱣᱟ? ᱚᱱᱚᱞ ᱫᱚ ᱱᱚᱰᱮ ᱜᱮ ᱢᱩᱪᱟᱹᱫ ᱮᱱᱟ᱾ ᱚᱱᱚᱞ ᱫᱚᱭ ᱯᱟᱲᱦᱟᱣ ᱠᱮᱫᱟ ᱢᱟᱱᱚᱛᱟᱱ ᱥᱩᱫᱤᱯ ᱴᱩᱰᱩ᱾